ᱦᱮᱞᱳ, ᱥᱟᱱᱟᱢ ᱠᱚᱜᱮ ᱡᱚᱦᱟᱨ᱾ ᱟᱨ ᱨᱟᱣᱟᱞ ᱛᱮ ᱯᱩᱨᱟᱹ ᱛᱷᱟᱨ ᱛᱷᱟᱨᱟᱜ ᱠᱟᱹᱱᱟᱹᱧ ᱱᱤᱛᱚᱜ, ᱴᱷᱟᱱᱰᱟ ᱵᱩᱡᱷᱟᱹᱜ ᱠᱟᱱᱟ᱾ ᱟᱨ welcome to our YouTube channel ᱡᱷᱚᱛᱚ ᱦᱚᱲ ᱠᱚᱜᱮ᱾ ᱟᱨ ᱪᱮᱫ ᱞᱮᱠᱟ ᱢᱮᱱᱟᱜ ᱯᱮᱭᱟ ᱡᱷᱚᱛᱚ ᱦᱚᱲ ᱱᱚᱣᱟ ᱨᱟᱵᱟᱝ ᱨᱮ? ᱟᱹᱞᱤᱧ ᱫᱚ ᱛᱷᱟᱨ ᱛᱷᱟᱨ ᱪᱟᱵᱟᱜ ᱠᱟᱱᱟᱞᱤᱧ ᱨᱟᱵᱟᱝ ᱨᱮ᱾ ᱟᱨ ᱴᱷᱤᱠ ᱴᱷᱟᱠ ᱜᱮ ᱢᱮᱱᱟᱜ ᱞᱤᱧᱟ ᱟᱯᱟᱛᱚᱛᱚ᱾ ᱧᱮᱞ ᱫᱟᱲᱮᱭᱟᱜ ᱠᱟᱱᱟ ᱯᱮ, ᱚᱲᱟᱜ ᱨᱮᱦᱚᱸ ᱴᱩᱯᱤ ᱪᱷᱟᱲᱟ ᱵᱟᱝ ᱛᱟᱦᱮᱸ ᱫᱟᱲᱮᱭᱟᱜ ᱠᱟᱱᱟᱞᱮ᱾ ᱟᱨ ᱤᱧ ᱫᱚ ᱯᱩᱨᱟᱹ ᱨᱮᱰᱤ ᱪᱟᱵᱟ ᱟᱠᱟᱱᱟᱹᱧ᱾ ᱟᱨ ᱱᱤᱛᱚᱜ ᱫᱚ ᱠᱟᱹᱴᱤᱡ ᱩᱰᱩᱠ ᱠᱟᱱᱟᱞᱤᱧ ᱢᱟᱨᱠᱮᱴ ᱥᱮᱱ᱾ ᱛᱚ ᱢᱟᱨᱠᱮᱴ ᱥᱮᱱ ᱪᱟᱞᱟᱜ ᱥᱚᱢᱚᱭ ᱠᱟᱹᱴᱤᱡ ᱩᱭᱦᱟᱹᱨ ᱧᱟᱢ ᱠᱮᱫ ᱞᱤᱧ ᱡᱮ ᱮᱠᱪᱩᱭᱮᱞᱤ ᱢᱟᱱᱮ ᱵᱟᱨ ᱫᱤᱱ ᱯᱮ ᱫᱤᱱ ᱠᱷᱚᱱ ᱪᱟᱞᱟᱜ ᱠᱟᱱ ᱛᱟᱦᱮᱱᱟᱞᱤᱧ ᱨᱟᱥᱛᱟ ᱨᱮ᱾ ᱛᱚ ᱧᱮᱞᱮᱫ ᱟᱹᱧ ᱚᱸᱰᱮ ᱠᱤᱪᱷᱩ ᱵᱟᱹᱪᱠᱟᱹᱨ ᱠᱚ, ᱢᱟᱱᱮ ᱵᱟᱹᱪᱠᱟᱹᱨ ᱞᱮᱠᱟ ᱠᱚ ᱢᱮᱱᱟᱜ ᱠᱚᱣᱟ᱾ ᱩᱱᱠᱩ ᱢᱟᱱᱮ ᱦᱩᱰᱤᱧ ᱦᱩᱰᱤᱧ ᱜᱤᱫᱽᱨᱟᱹ ᱠᱚ, ᱥᱮᱬᱟ ᱦᱚᱲ ᱠᱚ, ᱢᱟᱱᱮ ᱨᱟᱵᱟᱝ ᱨᱮ ᱯᱩᱨᱟᱹ ᱛᱷᱟᱨ ᱛᱷᱟᱨᱟᱜ ᱠᱟᱱᱟ ᱠᱚ᱾ ᱯᱩᱨᱟᱹ ᱢᱟᱱᱮ ᱦᱚᱨᱚᱜ ᱞᱟᱹᱜᱤᱫ ᱪᱮᱫ ᱦᱚᱸ ᱢᱟᱱᱮ ᱵᱟᱹᱱᱩᱜ ᱛᱟᱠᱚᱣᱟ ᱚᱱᱠᱟ ᱴᱟᱭᱤᱯ᱾ ᱛᱚ ᱟᱹᱞᱤᱧ ᱦᱚᱸᱛᱚ ᱨᱮᱸᱜᱮᱡ ᱦᱚᱲ, ᱟᱹᱞᱤᱧ ᱴᱷᱮᱱ ᱚᱱᱠᱟ ᱯᱩᱭᱥᱟᱹ ᱵᱟᱹᱱᱩᱜᱼᱟ ᱡᱮ ᱱᱟᱣᱟ ᱱᱟᱣᱟ ᱠᱚᱢᱵᱚᱞ ᱠᱚ, ᱱᱟᱣᱟ ᱱᱟᱣᱟ ᱫᱚᱛᱚ ᱠᱚ ᱮᱢ ᱫᱟᱲᱮᱭᱟᱜᱼᱟ ᱞᱤᱧ᱾ ᱛᱚ ᱟᱹᱰᱤ ᱫᱤᱱ ᱠᱷᱚᱱ ᱱᱚᱰᱮ ᱠᱤᱪᱷᱩ ᱢᱟᱱᱮ ᱫᱚᱦᱚ ᱫᱚ ᱫᱚᱦᱚ ᱠᱟᱹᱧ, ᱵᱮᱥ ᱫᱚᱛᱚ ᱜᱮ, ᱠᱤᱱᱛᱩ ᱢᱟᱱᱮ ᱢᱟᱨᱮ ᱪᱟᱵᱟ ᱟᱠᱟᱱᱟ, ᱛᱚ ᱟᱹᱞᱤᱧ ᱵᱟᱹᱞᱤᱧ ᱤᱭᱩᱡᱽ ᱮᱫ ᱛᱟᱦᱮᱱᱟᱞᱤᱧ᱾ ᱛᱚ ᱚᱱᱟ ᱠᱚ ᱟᱨ ᱟᱹᱰᱤ ᱫᱤᱱ ᱠᱷᱚᱱ ᱜᱮ ᱱᱚᱣᱟ ᱢᱟᱱᱮ ᱟᱞᱜᱟ ᱠᱟᱛᱮ ᱜᱮ ᱫᱚᱦᱚ ᱞᱮᱫ ᱟᱹᱧ᱾ ᱠᱤᱪᱷᱩ ᱡᱤᱱᱤᱥ ᱢᱟᱱᱮ ᱵᱮᱥ ᱜᱮ ᱢᱮᱱᱟᱜ ᱞᱤᱧᱟ, ᱵᱮᱥ ᱜᱮ ᱢᱮᱱᱟᱜ ᱛᱟᱹᱞᱤᱧᱟ ᱱᱚᱣᱟ ᱠᱚ᱾ ᱚᱱᱠᱟ ᱫᱚ ᱵᱟᱝᱟ ᱡᱮ ᱮᱠᱫᱚᱢ ᱠᱷᱟᱨᱟᱯ ᱵᱟᱞᱟ, ᱛᱚ ᱵᱟᱹᱞᱤᱧ ᱤᱭᱩᱡᱽ ᱮᱫ ᱛᱟᱦᱮᱱᱟᱞᱤᱧ᱾ ᱛᱚ ᱵᱷᱟᱹᱵᱤ ᱠᱮᱫᱟᱞᱤᱧ, ᱰᱤᱥᱟᱭᱤᱰ ᱠᱮᱫᱟᱞᱤᱧ ᱡᱮ ᱱᱚᱣᱟ ᱫᱚ ᱩᱱᱠᱩ ᱮᱢ ᱠᱚᱣᱟᱞᱤᱧ ᱛᱮᱦᱮᱧ᱾ ᱛᱚ ᱪᱚᱞᱚ, ᱢᱤᱫᱴᱟᱝ ᱵᱷᱟᱹᱜᱤ ᱠᱟᱹᱢᱤ ᱪᱟᱞᱟᱜ ᱠᱟᱱᱟᱞᱤᱧ, ᱚᱱᱟ ᱠᱷᱟᱹᱛᱤᱨ ᱟᱯᱮ ᱥᱟᱶᱛᱮ ᱥᱮᱭᱟᱨᱮᱫ ᱯᱮᱭᱟᱞᱤᱧ᱾ ᱱᱚᱣᱟ ᱫᱚ ᱫᱮᱠᱷᱟᱱᱤᱭᱟ ᱵᱟ ᱪᱮᱫ ᱫᱚ ᱚᱱᱠᱟ ᱫᱚ ᱵᱟᱝᱟ, ᱨᱟᱹᱥᱠᱟᱹ ᱢᱟᱱᱮ ᱟᱞᱮ ᱧᱮᱞᱛᱮ ᱟᱯᱮ ᱦᱚᱸ ᱡᱩᱫᱤ ᱟᱯᱮ ᱴᱷᱮᱱ ᱚᱱᱠᱟ ᱛᱟᱦᱮᱸ ᱠᱚᱜᱼᱟ ᱢᱟᱨᱮ ᱢᱟᱨᱮ ᱡᱤᱱᱤᱥ, ᱚᱠᱚᱭᱟᱜ ᱡᱟᱹᱨᱩᱨᱟᱛᱢᱚᱱᱫ ᱦᱚᱲ ᱛᱟᱦᱮᱸ ᱠᱚᱜᱼᱟ, ᱩᱱᱠᱩ ᱟᱯᱮ ᱦᱚᱸ ᱥᱮᱭᱟᱨ ᱠᱚᱯᱮ᱾ ᱠᱟᱨᱚᱱ ᱱᱤᱭᱟᱹ ᱨᱟᱵᱟᱝ ᱨᱮ ᱵᱟᱯᱨᱮ, ᱨᱟᱥᱛᱟ ᱨᱮ ᱟᱹᱰᱤ ᱨᱟᱵᱟᱝ ᱵᱩᱡᱷᱟᱹᱜ ᱠᱟᱱᱟ᱾ ᱟᱨ ᱤᱧ ᱜᱮ ᱚᱲᱟᱜ ᱨᱮᱜᱮ ᱛᱷᱟᱨ ᱛᱷᱟᱨᱟ ᱵᱩᱡᱷᱟᱹᱜ ᱠᱟᱱᱟ, ᱟᱨ ᱩᱱᱠᱩᱣᱟᱜ ᱢᱟ ᱚᱲᱟᱜ ᱫᱩᱣᱟᱹᱨ ᱠᱚ ᱪᱮᱫ ᱦᱚᱸ ᱵᱟᱹᱱᱩᱜ ᱛᱟᱠᱚᱣᱟ, ᱰᱨᱮᱥ ᱠᱚ ᱵᱟᱹᱱᱩᱜ ᱛᱟᱠᱚᱣᱟ᱾ ᱛᱚ ᱪᱚᱞᱚ, ᱟᱯᱮ ᱦᱚᱸ ᱟᱞᱮ ᱥᱟᱶᱛᱮ ᱧᱮᱞ ᱛᱟᱵᱚᱱ ᱯᱮ ᱱᱚᱣᱟ ᱩᱱᱠᱩ ᱮᱢ ᱠᱟᱛᱮ, ᱛᱟᱨᱯᱚᱨ ᱪᱟᱞᱟᱜ ᱟᱹᱞᱤᱧ ᱠᱟᱹᱴᱤᱡ ᱢᱟᱨᱠᱮᱴ ᱥᱮᱱ, ᱛᱚ ᱡᱷᱚᱛᱚ ᱫᱮᱠᱷᱟᱭᱮᱫ ᱯᱮᱭᱟᱹᱧ᱾ ᱛᱚ ᱟᱯᱮ ᱱᱚᱣᱟ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱛᱚ ᱪᱚᱞᱚ᱾ ᱤᱧ ᱡᱚᱛᱚᱠᱷᱚᱱ ᱵᱟᱝ ᱞᱟᱹᱭᱟᱹᱧ ᱛᱚᱛᱚᱠᱷᱚᱱ ᱟᱞᱚᱢ ᱥᱴᱟᱨᱴᱟ, ᱵᱟᱝᱠᱷᱟᱱ ᱵᱟᱝ ᱥᱴᱟᱨᱴᱚᱜ ᱛᱟᱢᱟ᱾ ᱟᱪᱪᱷᱟ᱾ ᱱᱩᱭ ᱥᱠᱩᱴᱤ ᱫᱚ ᱯᱩᱨᱟᱹ ᱢᱟᱱᱮ ᱤᱧᱤᱡ ᱯᱚᱥᱟ ᱴᱟᱭᱤᱯ ᱪᱟᱵᱟ ᱠᱟᱱᱟ, ᱤᱧᱤᱡ ᱠᱟᱱᱟᱭ ᱱᱩᱭ ᱫᱚ᱾ ᱤᱧ ᱡᱚᱛᱚᱠᱷᱚᱱ ᱱᱟ 1 2 3 ᱵᱟᱝ ᱞᱟᱹᱭᱟᱹᱧ, ᱛᱚᱛᱚᱠᱷᱚᱱ ᱱᱟ ᱱᱩᱭ ᱥᱠᱩᱴᱤ ᱫᱚ ᱵᱟᱭ ᱥᱴᱟᱨᱴᱚᱜᱼᱟ᱾ ᱪᱚᱞᱚ ᱞᱚᱜᱚᱱ, 1 2 3, ᱥᱴᱟᱨᱴ᱾ 1, ᱦᱟᱯᱮ, ᱦᱟᱯᱮ᱾ ᱦᱮᱸ, ᱧᱮᱞ ᱠᱮᱫᱟᱢ ᱥᱮ? ᱪᱚᱞᱚ᱾ ᱟᱨ ᱥᱴᱟᱨᱴ ᱮᱱᱟ᱾ ᱪᱚᱞᱚ ᱛᱚᱵᱮ᱾ ᱟᱢ ᱜᱮ ᱪᱟᱹᱞᱩᱭ ᱢᱮ, ᱤᱧ ᱫᱚ ᱵᱟᱝ ᱪᱟᱹᱞᱩᱭᱟᱹᱧ, ᱨᱟᱵᱟᱝ ᱨᱮ ᱚᱠᱚᱭ ᱪᱟᱹᱞᱩᱭᱟ? ᱤᱧ ᱫᱚ ᱯᱟᱹᱪᱷᱞᱟᱹ ᱨᱮᱜᱮ ᱫᱩᱲᱩᱵ ᱟᱹᱧ᱾ ᱠᱟᱱᱟ ᱯᱮ, ᱱᱤᱛᱚᱜ ᱚᱸᱰᱮ ᱠᱷᱚᱱ ᱦᱮᱡ ᱠᱟᱛᱮ ᱠᱟᱹᱴᱤᱡ ᱪᱩᱞᱩᱝ ᱢᱟᱴᱷ ᱨᱮ ᱫᱩᱲᱩᱵ ᱟᱠᱟᱱᱟᱞᱤᱧ᱾ ᱟᱨ ᱱᱩᱭ ᱱᱚᱰᱮ ᱫᱚᱞ ᱠᱚ ᱡᱚᱢᱮᱫᱼᱟᱭ, ᱫᱚᱞ ᱱᱟᱫᱩᱞᱚᱜ ᱠᱟᱱᱟᱭ᱾ ᱟᱪᱪᱷᱟ ᱥᱳᱱᱟ, ᱞᱟᱹᱭ ᱢᱮ, ᱟᱢᱟᱜ ᱮᱠᱥᱯᱤᱨᱤᱭᱮᱱᱥ ᱞᱟᱹᱭ ᱢᱮ, ᱪᱮᱠᱟ ᱯᱷᱤᱞ ᱠᱮᱜᱼᱟᱢ ᱫᱟᱱ ᱠᱟᱛᱮ? ᱞᱟᱹᱭ ᱢᱮ᱾ ᱯᱩᱨᱟᱹ ᱪᱮᱞᱮ ᱜᱮᱭᱟ ᱠᱚ᱾ ᱚᱱᱠᱟ ᱢᱟ ᱪᱮᱫ ᱦᱚᱸ ᱡᱟᱹᱥᱛᱤ ᱵᱟᱞᱟᱝ ᱫᱟᱱ ᱟᱠᱟᱫ ᱞᱤᱧ, ᱡᱮᱛᱠᱤ ᱡᱤᱱᱤᱥ ᱛᱟᱦᱮᱸ ᱞᱮᱱᱟ ᱚᱱᱟ ᱠᱚᱜᱮ ᱫᱟᱱ ᱟᱠᱟᱫ ᱟᱹᱧ, ᱠᱤᱱᱛᱩ ᱪᱮᱞᱮ ᱜᱮᱭᱟ ᱠᱚ ᱢᱤᱫᱴᱤᱡ ᱨᱟᱹᱥᱠᱟᱹ ᱵᱩᱡᱷᱟᱹᱜ ᱜᱮᱭᱟ ᱡᱮ ᱚᱠᱚᱭᱟᱜ ᱫᱚᱨᱠᱟᱨ, ᱱᱤᱰᱤ ᱦᱚᱲ, ᱢᱟᱱᱮ ᱚᱠᱚᱭᱟᱜ ᱫᱚᱨᱠᱟᱨ ᱦᱚᱲ, ᱩᱱᱤ ᱡᱩᱫᱤ ᱜᱚᱲᱚᱣᱟᱭ ᱠᱟᱱᱟᱢ, ᱥᱟᱯᱳᱨᱴᱮ ᱠᱟᱱᱟᱢ, ᱛᱚ ᱟᱹᱰᱤ ᱪᱚᱨᱚᱠ ᱵᱮᱥ ᱵᱩᱡᱷᱟᱹᱜ ᱜᱮᱭᱟ, ᱚᱱᱟ ᱢᱟ ᱟᱹᱰᱤ ᱪᱚᱨᱚᱠ᱾ ᱛᱚ ᱤᱧ ᱦᱚᱸ ᱚᱱᱟᱜᱮ ᱡᱷᱚᱛᱚ ᱦᱚᱲ ᱨᱮᱠᱚᱢᱮᱱᱰ ᱯᱮᱧ ᱠᱤ ᱟᱥᱟᱭ ᱟᱹᱧ ᱟᱯᱮ ᱴᱷᱮᱱ ᱦᱚᱸ ᱡᱩᱫᱤ ᱱᱚᱝᱠᱟ ᱪᱮᱫ ᱠᱚ ᱡᱤᱱᱤᱥ ᱠᱚ ᱢᱮᱱᱟᱜᱼᱟ, ᱠᱤ ᱚᱠᱟ ᱠᱚ ᱡᱩᱫᱤ ᱟᱯᱮ ᱯᱩᱭᱥᱟᱹ ᱴᱷᱮᱱ ᱢᱮᱱᱟᱜᱼᱟ, ᱡᱟᱦᱟᱸ ᱜᱮ ᱢᱮᱱᱟᱜᱼᱟ, ᱡᱩᱫᱤ ᱟᱯᱮ ᱧᱮᱞᱮᱫᱼᱟ ᱯᱮ, ᱵᱷᱟᱹᱵᱤᱭᱮᱫᱼᱟ ᱯᱮ ᱟᱯᱮᱭᱟᱜ ᱫᱚᱨᱠᱟᱨ ᱨᱮ ᱵᱟᱝ ᱦᱤᱡᱩᱜ ᱠᱟᱱᱟ, ᱛᱚ ᱟᱞᱜᱟ ᱦᱚᱲᱟᱜ ᱚᱠᱚᱭᱟᱜ ᱫᱚᱨᱠᱟᱨᱚᱜ ᱠᱟᱱᱟ ᱩᱱᱤ ᱮᱢᱟᱭ ᱯᱮ᱾ ᱵᱮᱥ ᱦᱚᱸ ᱵᱮᱥ ᱠᱟᱛᱷᱟ ᱱᱚᱣᱟ᱾ ᱟᱨ ᱱᱚᱝᱠᱟ ᱜᱮ ᱠᱟᱹᱴᱤᱡ ᱪᱩᱞᱩᱝ, ᱠᱟᱹᱴᱤᱡ ᱪᱩᱞᱩᱝ ᱮᱢ ᱠᱟᱜ ᱯᱮ᱾ ᱱᱚᱣᱟ ᱫᱚ ᱯᱷᱟᱥᱴ ᱴᱟᱭᱤᱢ ᱫᱚ ᱵᱟᱝ ᱠᱟᱱ ᱛᱟᱹᱞᱤᱧᱟ, ᱢᱟᱲᱟᱝ ᱦᱚᱸ, ᱢᱟᱱᱮ ᱵᱞᱚᱜ ᱥᱴᱟᱨᱴ ᱢᱟᱲᱟᱝ ᱨᱮᱦᱚᱸ ᱟᱹᱰᱤ ᱜᱟᱱ ᱡᱮᱠᱷᱟ ᱫᱟᱱ ᱟᱠᱟᱫ ᱞᱤᱧ, ᱢᱟᱱᱮ ᱮᱢ ᱟᱠᱟᱫ ᱠᱚᱣᱟᱞᱤᱧ᱾ ᱦᱟᱸᱰᱮ ᱢᱟᱲᱟᱝ ᱡᱮᱛᱮ ᱤᱧ ᱨᱟᱭᱜᱟᱲ ᱨᱮ ᱛᱟᱦᱮᱱ ᱠᱟᱱ ᱛᱟᱦᱮᱱᱟᱹᱧ, ᱚᱸᱰᱮ ᱦᱚᱸ ᱮᱢ ᱟᱠᱟᱫ ᱠᱚᱣᱟᱹᱧ᱾ ᱚᱸᱰᱮ ᱫᱚ ᱤᱧ ᱮᱠᱞᱟ ᱮᱢ ᱟᱠᱟᱫ ᱟᱹᱧ᱾ ᱟᱨ ᱱᱚᱸᱰᱮ ᱵᱚᱫᱷᱮ ᱵᱟᱨ ᱡᱟᱠᱷᱟ ᱥᱮ ᱯᱮ ᱡᱟᱠᱷᱟ ᱮᱢ ᱦᱩᱭ ᱠᱮᱜᱼᱟ ᱞᱤᱧ, ᱱᱚᱣᱟ ᱫᱚ ᱵᱚᱫᱷᱮ ᱛᱷᱟᱨᱰ ᱴᱟᱭᱤᱢ ᱵᱚᱫᱷᱮ᱾ ᱛᱚ ᱡᱮᱛᱠᱤ ᱫᱟᱲᱮᱭᱟᱜ ᱜᱮᱭᱟᱞᱤᱧ, ᱮᱢ ᱟᱠᱟᱫ ᱞᱤᱧ, ᱨᱟᱹᱥᱠᱟᱹ ᱵᱩᱡᱷᱟᱹᱜ ᱜᱮᱭᱟ ᱠᱟᱹᱴᱤᱡ ᱪᱩᱞᱩᱝ᱾ ᱛᱚ ᱱᱚᱣᱟ ᱫᱚ ᱵᱞᱚᱜ ᱦᱚᱸ ᱟᱞᱚᱯᱮ ᱵᱷᱟᱹᱵᱤᱭᱟ ᱠᱤ ᱱᱚᱣᱟ ᱫᱚ ᱪᱮᱫ ᱦᱚᱸ ᱵᱟᱝᱟ, ᱡᱟᱥᱴ ᱟᱯᱮ ᱥᱟᱞᱟᱜ ᱢᱤᱫᱴᱤᱡ ᱡᱤᱱᱤᱥ ᱥᱮᱭᱟᱨ ᱠᱮᱜᱼᱟ ᱞᱤᱧ, ᱡᱷᱚᱛᱚ ᱡᱤᱱᱤᱥ ᱥᱮᱭᱟᱨ ᱜᱮᱭᱟᱞᱤᱧ᱾ ᱛᱚ ᱟᱥᱟ ᱠᱮᱜᱼᱟ ᱞᱤᱧ, ᱵᱷᱟᱹᱵᱤ ᱠᱮᱜᱼᱟ ᱞᱤᱧ ᱡᱮ ᱱᱚᱣᱟ ᱦᱚᱸ ᱟᱯᱮ ᱥᱟᱞᱟᱜ ᱥᱮᱭᱟᱨ ᱟᱹᱞᱤᱧ᱾ ᱛᱚ ᱟᱥᱟᱭᱮᱫ ᱞᱤᱧ ᱟᱯᱮ ᱱᱚᱣᱟ ᱵᱷᱤᱰᱤᱭᱳ ᱠᱩᱥᱤᱭᱟᱜᱼᱟ ᱯᱮ᱾ ᱟᱨ ᱡᱩᱫᱤ ᱠᱩᱥᱤᱜ ᱠᱟᱱᱟ ᱯᱮ ᱟᱨ ᱠᱤᱪᱷᱩ ᱡᱩᱫᱤ ᱟᱯᱮᱭᱟᱜ ᱥᱟᱡᱮᱥᱚᱱ ᱠᱤ ᱟᱨ ᱪᱮᱫ ᱠᱚ ᱦᱩᱭ ᱫᱟᱲᱮᱭᱟᱜᱼᱟ, ᱤᱢᱯᱨᱩᱵᱷᱢᱮᱱᱴ ᱦᱩᱭ ᱫᱟᱲᱮᱭᱟᱜᱼᱟ, ᱟᱹᱞᱤᱧ ᱫᱟᱹᱭ ᱠᱤ ᱟᱯᱮ ᱫᱟᱹᱭ ᱠᱤ ᱟᱯᱮ ᱪᱮᱫᱠᱟ ᱠᱚᱨᱟᱣ ᱜᱮᱭᱟ ᱯᱮ ᱠᱤ ᱟᱯᱮ ᱪᱮᱫ ᱠᱚ ᱠᱚᱨᱟᱣ ᱠᱟᱜᱼᱟ ᱯᱮ, ᱱᱤᱦᱟᱹᱛᱤ ᱠᱚᱢᱮᱱᱴ ᱵᱚᱠᱥ ᱨᱮ ᱡᱟᱱᱟᱣ ᱟᱹᱞᱤᱧ ᱯᱮ᱾ ᱛᱚ ᱛᱮᱦᱮᱧ ᱞᱟᱹᱜᱤᱫ ᱫᱚ ᱱᱤᱱᱟᱹᱝ ᱜᱮ, ᱥᱚᱨᱴ ᱵᱷᱤᱰᱤᱭᱳ ᱜᱮ, ᱡᱟᱹᱥᱛᱤ ᱱᱚᱣᱟ ᱫᱚ ᱵᱞᱚᱜ ᱟᱞᱚᱯᱮ ᱵᱷᱟᱹᱵᱤᱭᱟ᱾ ᱛᱚ ᱢᱟ ᱛᱚᱵᱮ, ᱡᱟᱥᱴ ᱪᱮᱫ ᱞᱟᱹᱭᱟᱹᱧ, ᱵᱮᱥ ᱜᱮ ᱵᱩᱡᱷᱟᱹᱣ ᱤᱧ, ᱟᱨ ᱚᱱᱟ ᱠᱷᱟᱹᱛᱤᱨ ᱦᱮᱡ ᱠᱟᱛᱮ ᱠᱟᱹᱴᱤᱡ ᱪᱩᱞᱩᱝ ᱫᱩᱲᱩᱵ ᱟᱠᱟᱱᱟᱞᱤᱧ, ᱟᱯᱮ ᱥᱟᱞᱟᱜ ᱠᱟᱹᱴᱤᱡ ᱪᱩᱞᱩᱝ ᱥᱮᱭᱟᱨ ᱠᱮᱜᱼᱟ ᱞᱤᱧ᱾ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱯᱷᱟᱭᱱᱟᱞᱤ ᱞᱟᱥᱴ ᱨᱮᱫᱚ ᱥᱟᱵᱥᱠᱨᱟᱭᱤᱵ ᱟᱞᱚᱯᱮ ᱦᱤᱲᱤᱧᱟ᱾ ᱧᱮᱞ ᱟᱠᱟᱫ ᱯᱮ ᱵᱟᱲᱜᱮ ᱞᱟᱛᱟᱨ ᱨᱮ ᱨᱟᱴᱯᱟᱴ ᱵᱷᱤᱰᱤᱭᱳ, ᱛᱚ ᱱᱚᱝᱠᱟ ᱜᱮ ᱡᱩᱫᱤ ᱟᱯᱮ ᱟᱨ ᱱᱚᱝᱠᱟ ᱥᱚᱨᱴ ᱵᱷᱤᱰᱤᱭᱳ ᱠᱩᱥᱤᱭᱟᱜ ᱠᱟᱱᱟ ᱯᱮ, ᱚᱱᱟ ᱦᱚᱸ ᱞᱟᱹᱭ ᱯᱮ ᱡᱮ ᱪᱮᱫ ᱠᱟᱱᱟᱜ ᱴᱟᱭᱤᱯ ᱨᱮ ᱥᱚᱨᱴ ᱵᱷᱤᱰᱤᱭᱳ ᱠᱩᱥᱤᱭᱟᱜ ᱠᱟᱱᱟ ᱯᱮ᱾ ᱡᱩᱫᱤ ᱱᱚᱝᱠᱟ ᱴᱟᱭᱤᱯ ᱨᱮ ᱠᱩᱥᱤᱭᱟᱜ ᱠᱟᱱᱟ ᱯᱮ, ᱚᱱᱟ ᱦᱚᱸ ᱞᱟᱹᱭ ᱯᱮ, ᱱᱚᱝᱠᱟ ᱜᱮ ᱵᱮᱱᱟᱣ ᱟᱹᱞᱤᱧ ᱛᱟᱞᱟ ᱛᱟᱞᱟ ᱨᱮ᱾ ᱟᱨ ᱪᱮᱫ ᱞᱟᱹᱭ ᱜᱮᱭᱟ ᱠᱚ, ᱥᱚᱢᱚᱭ ᱵᱟᱝ ᱦᱩᱭᱩᱜ ᱜᱮᱭᱟ, ᱛᱟ ᱦᱚᱸ ᱟᱹᱰᱤ ᱜᱮ ᱠᱚᱥᱴᱚ ᱠᱟᱛᱮᱫ ᱜᱮ ᱧᱮᱞ ᱜᱮᱭᱟ, ᱢᱟᱱᱮ ᱵᱮᱱᱟᱣ ᱜᱮᱭᱟᱞᱤᱧ᱾ ᱛᱚ ᱡᱟᱥᱴ ᱟᱯᱮ ᱠᱚᱣᱟᱜ ᱥᱟᱯᱳᱨᱴ ᱠᱷᱟᱹᱛᱤᱨ ᱛᱮ, ᱟᱯᱮ ᱡᱩᱫᱤ ᱥᱟᱯᱳᱨᱴ ᱱᱚᱝᱠᱟ ᱜᱮ ᱛᱟᱞᱟ ᱛᱟᱞᱟ ᱨᱮ ᱮᱢᱚᱜ ᱟᱯᱮ, ᱛᱚ ᱱᱤᱦᱟᱹᱛᱤ ᱟᱹᱞᱤᱧ ᱦᱚᱸ ᱵᱮᱱᱟᱣ ᱥᱟᱱᱟ ᱞᱤᱧᱟ᱾ ᱡᱮᱢᱛᱤ ᱱᱚᱣᱟ 20 ᱞᱟᱛᱟᱨ ᱟᱴᱯᱟᱴ ᱟᱯᱮ ᱟᱹᱰᱤ ᱜᱟᱱ ᱠᱩᱥᱤ ᱠᱮᱜᱼᱟ ᱯᱮ, ᱠᱚᱢᱮᱱᱴ, ᱥᱯᱮᱥᱤᱯᱷᱤᱠᱟᱞᱤ ᱠᱚᱢᱮᱱᱴ, ᱞᱟᱭᱤᱠ ᱠᱚ ᱧᱮᱞ ᱠᱟᱛᱮᱫ ᱜᱮ ᱵᱮᱥ ᱵᱩᱡᱷᱟᱹᱣ ᱠᱮᱜᱼᱟ ᱞᱤᱧ᱾ ᱛᱚ ᱱᱚᱝᱠᱟ ᱜᱮ ᱟᱯᱮ ᱵᱮᱱᱟᱣ, ᱢᱟᱱᱮ ᱟᱯᱮ ᱠᱚᱢᱮᱱᱴ, ᱥᱟᱵᱥᱠᱨᱟᱭᱤᱵ ᱠᱤ ᱞᱟᱭᱤᱠ ᱛᱟᱵᱚᱱ ᱯᱮ, ᱛᱚ ᱟᱹᱞᱤᱧ ᱦᱚᱸ ᱵᱩᱡᱷᱟᱹᱣ ᱫᱟᱲᱮᱭᱟᱜ ᱠᱟᱱᱟᱞᱤᱧ ᱡᱮ ᱦᱳᱭ ᱦᱚᱲ ᱟᱯᱮ ᱠᱚ ᱠᱩᱥᱤᱭᱟᱜ ᱠᱟᱱᱟ ᱯᱮ, ᱚᱱᱟ ᱠᱷᱟᱹᱛᱤᱨ ᱛᱮ ᱟᱹᱞᱤᱧ ᱦᱚᱸ ᱵᱮᱱᱟᱣ ᱥᱟᱱᱟᱭᱮᱫ ᱞᱤᱧᱟ᱾ ᱛᱚ ᱱᱚᱝᱠᱟ ᱜᱮ ᱛᱟᱞᱟ ᱛᱟᱞᱟ ᱨᱮ ᱦᱤᱡᱩᱜ ᱟᱹᱞᱤᱧ ᱱᱟᱦᱟᱜ᱾ ᱵᱟᱭ ᱵᱟᱭ᱾